ᱰᱟᱦᱟᱨᱰᱤ ᱰᱟᱸᱰᱵᱩᱥ ᱨᱮ ᱵᱤᱥᱛᱷᱟᱯᱚᱱ ᱮᱦᱚᱵ ᱮᱱᱟ᱾ ᱥᱚᱨᱠᱟᱨ ᱡᱳᱨ ᱡᱚᱵᱚᱨᱫᱚᱥᱛ ᱵᱤᱥᱛᱷᱟᱯᱚᱱᱮᱫ ᱠᱚᱣᱟᱭ᱾ ᱚᱱᱟ ᱠᱷᱟᱹᱛᱤᱨ ᱯᱩᱞᱤᱥ ᱟᱨ ᱟᱹᱛᱩ ᱦᱚᱲ ᱠᱚ ᱥᱟᱢᱱᱟ ᱥᱟᱢᱱᱤ ᱟᱠᱟᱱᱟ᱾ ᱮᱯᱮᱨᱦᱮᱸᱰᱮ, ᱰᱷᱟᱠᱟ ᱰᱷᱟᱯᱠᱟ, ᱴᱷᱮᱞᱟᱣ ᱴᱷᱮᱯᱞᱟᱣ ᱦᱚᱸ ᱦᱩᱭ ᱟᱠᱟᱱᱟ᱾ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱟᱹᱛᱩ ᱵᱟᱝᱢᱟ ᱵᱩᱠᱟᱹ ᱛᱚᱯᱟ ᱴᱷᱟᱶ ᱰᱟᱦᱟᱨᱰᱤ ᱰᱟᱸᱰᱵᱩᱥ ᱨᱮ ᱵᱤᱥᱛᱷᱟᱯᱚᱱ ᱮᱦᱚᱵ ᱟᱠᱟᱱᱟ᱾ ᱜᱷᱚᱴᱚᱱ ᱫᱚ ᱱᱚᱝᱠᱟ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱨᱟᱭᱨᱚᱝᱯᱩᱨ ᱵᱚᱱᱚᱛ ᱯᱩᱨᱱᱟᱹᱯᱟᱹᱱᱤ ᱯᱚᱧᱪᱟᱭᱮᱛ ᱨᱮᱱᱟᱝ ᱰᱟᱸᱰᱵᱩᱥ ᱨᱮ ᱰᱟᱸᱰᱵᱩᱥ ᱮᱭᱟᱨ ᱥᱴᱨᱤᱯ ᱢᱮᱱᱟᱜᱼᱟ, ᱵᱟᱝᱢᱟ ᱰᱟᱸᱰᱵᱩᱥ ᱨᱮ ᱢᱤᱫᱴᱟᱝ ᱮᱨᱳᱯᱞᱮᱱ ᱯᱷᱤᱞᱰ ᱢᱮᱱᱟᱜᱼᱟ, ᱡᱟᱦᱟᱸ ᱨᱮᱭᱟᱜ ᱠᱟᱹᱢᱤ ᱦᱚᱨᱟ ᱱᱤᱛᱚᱜ ᱢᱟᱲᱟᱝ ᱥᱮᱫ ᱞᱟᱦᱟᱜ ᱞᱟᱹᱜᱤᱫ ᱪᱟᱞᱟᱣᱮᱱ ᱰᱤᱥᱮᱢᱵᱚᱨ 7 ᱛᱟᱹᱨᱤᱠᱷ ᱦᱤᱞᱳᱜ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱟᱹᱠᱤᱱ ᱟᱵᱷᱟᱥᱤ ᱢᱟᱫᱽᱫᱷᱚᱢ ᱛᱮ ᱵᱟᱝᱢᱟ ᱵᱷᱤᱰᱤᱭᱳ ᱠᱚᱱᱯᱷᱟᱨᱮᱱᱥ ᱢᱟᱫᱽᱫᱷᱚᱢ ᱛᱮᱠᱤᱱ ᱩᱰᱷᱟᱹᱣ ᱥᱟᱹᱜᱩᱱ ᱟᱠᱟᱫᱼᱟ᱾ ᱟᱨ ᱚᱱᱟ ᱰᱟᱸᱰᱵᱩᱥ ᱵᱤᱢᱟᱱ ᱵᱚᱱᱫᱚᱨ ᱜᱮ ᱥᱚᱢᱯᱨᱚᱥᱟᱨᱚᱬ ᱞᱟᱹᱜᱤᱫ ᱵᱟᱝᱢᱟ ᱟᱨᱦᱚᱸ ᱱᱟᱯᱟᱭ ᱵᱮᱱᱟᱣ ᱞᱟᱹᱜᱤᱫ ᱠᱟᱹᱢᱤ ᱦᱚᱨᱟ ᱱᱤᱛᱚᱜ ᱥᱚᱨᱠᱟᱨ ᱯᱟᱥᱴᱟ ᱠᱷᱚᱱ ᱮᱦᱚᱵ ᱟᱠᱟᱱᱟ᱾ ᱟᱨ ᱚᱱᱟ ᱠᱷᱟᱹᱛᱤᱨ ᱛᱮ ᱵᱤᱥᱛᱷᱟᱯᱚᱱ ᱦᱚᱸ ᱮᱦᱚᱵ ᱟᱠᱟᱱᱟ, ᱡᱟᱦᱟᱸ ᱫᱚ ᱰᱟᱸᱰᱵᱩᱥ ᱠᱷᱚᱱ ᱢᱩᱨᱜᱟᱹᱜᱷᱩᱴᱩ ᱟᱨ ᱯᱩᱠᱷᱩᱨᱤᱭᱟᱹ ᱨᱮ ᱡᱟᱦᱟᱸ ᱢᱮᱱᱟᱜᱼᱟ ᱮᱭᱟᱨ ᱥᱴᱨᱤᱯ, ᱚᱱᱟ ᱦᱚᱨ ᱨᱮᱭᱟᱜ ᱡᱟᱦᱟᱸ ᱦᱚᱨ ᱫᱷᱟᱨᱮ ᱫᱷᱟᱨᱮ ᱛᱮ ᱚᱲᱟᱜ ᱫᱩᱣᱟᱹᱨ ᱠᱚ ᱢᱮᱱᱟᱜᱼᱟ, ᱚᱱᱟ ᱱᱤᱛᱚᱜ ᱵᱤᱥᱛᱷᱟᱯᱚᱱ ᱠᱚ ᱮᱦᱚᱵ ᱟᱠᱟᱫᱼᱟ᱾ ᱚᱱᱟ ᱦᱤᱥᱟᱹᱵ ᱛᱮ ᱪᱟᱞᱟᱣᱮᱱ 20 ᱯᱷᱮᱵᱽᱨᱩᱣᱟᱨᱤ ᱦᱤᱞᱳᱜ ᱨᱟᱭᱨᱚᱝᱯᱩᱨ ᱵᱤᱰᱤᱳ ᱪᱤᱴᱷᱤ ᱞᱮᱫᱼᱟ ᱡᱮ ᱟᱨ 8 ᱢᱟᱨᱪ ᱦᱤᱞᱳᱜ ᱯᱩᱠᱷᱩᱨᱤᱭᱟᱹ ᱟᱹᱛᱩ ᱟᱨ ᱢᱩᱨᱜᱟᱹᱜᱷᱩᱴᱩ ᱟᱹᱛᱩ ᱨᱤᱱ ᱦᱚᱲ ᱤᱫᱤ ᱠᱟᱛᱮᱫ ᱢᱤᱫᱴᱟᱝ ᱜᱨᱟᱢ ᱥᱚᱵᱷᱟ ᱦᱩᱭᱩᱜᱼᱟ ᱢᱮᱱᱛᱮ᱾ ᱢᱮᱱᱠᱷᱟᱱ ᱚᱱᱟ 8 ᱛᱟᱹᱨᱤᱠᱷ ᱦᱤᱞᱳᱜ, ᱢᱟᱨᱪ 8 ᱛᱟᱹᱨᱤᱠᱷ ᱦᱤᱞᱳᱜ ᱵᱟᱦᱟ ᱵᱚᱸᱜᱟ ᱯᱟᱲᱟᱣᱮᱱ ᱛᱮ, ᱚᱱᱟ ᱦᱤᱞᱳᱜ ᱜᱨᱟᱢ ᱥᱚᱵᱷᱟ ᱨᱮ ᱢᱩᱨᱜᱟᱹᱜᱷᱩᱴᱩ ᱟᱨ ᱯᱩᱠᱷᱩᱨᱤᱭᱟᱹ ᱨᱤᱱ ᱦᱚᱲ ᱵᱟᱝ ᱠᱚ ᱥᱮᱴᱮᱨ ᱫᱟᱲᱮᱭᱟᱫᱼᱟ᱾ ᱤᱱᱟᱹ ᱛᱟᱭᱚᱢ ᱛᱟᱭᱚᱢ ᱛᱮ ᱪᱟᱞᱟᱣᱮᱱ 18 ᱢᱟᱨᱪ ᱦᱤᱞᱳᱜ ᱯᱨᱚᱥᱟᱥᱚᱱ ᱯᱟᱥᱴᱟ ᱠᱷᱚᱱ ᱱᱳᱴᱤᱥ ᱢᱩᱨᱜᱟᱹᱜᱷᱩᱴᱩ ᱟᱨ ᱯᱩᱠᱷᱩᱨᱤᱭᱟᱹ ᱟᱹᱛᱩ ᱨᱤᱱ ᱚᱲᱟᱜ ᱦᱚᱲᱟᱜ ᱠᱟᱸᱛ ᱨᱮ ᱢᱤᱢᱤᱫᱴᱟᱝ ᱱᱳᱴᱤᱥ ᱮ ᱡᱷᱩᱞᱟᱹᱣ ᱞᱮᱫᱼᱟ᱾ ᱟᱨ ᱚᱱᱟ ᱱᱳᱴᱤᱥ ᱨᱮ ᱚᱞ ᱞᱮᱱᱟ, ᱱᱳᱴᱤᱥ ᱞᱟᱜᱟᱣ ᱟᱠᱟᱱ ᱠᱷᱚᱱ 30 ᱫᱤᱱ ᱵᱷᱤᱛᱨᱤ ᱨᱮ ᱟᱯᱮ ᱱᱚᱣᱟ ᱡᱟᱭᱜᱟ ᱠᱚ ᱠᱷᱟᱹᱞᱤ ᱯᱮ ᱪᱮ ᱱᱚᱣᱟ ᱚᱲᱟᱜ ᱠᱚ ᱠᱷᱟᱹᱞᱤ ᱯᱮ ᱢᱮᱱᱛᱮ᱾ ᱟᱨ ᱵᱟᱝᱠᱷᱟᱱ ᱥᱚᱨᱠᱟᱨ ᱡᱳᱨ ᱡᱚᱵᱚᱨᱫᱚᱥᱛ ᱱᱚᱣᱟ ᱚᱲᱟᱜ ᱠᱚᱭ ᱨᱟᱹᱯᱩᱫᱟ᱾ ᱱᱳᱴᱤᱥ ᱨᱮᱭᱟᱜ ᱵᱟᱨᱥᱤᱧ ᱫᱤᱱ ᱯᱚᱨᱮ ᱵᱟᱝᱢᱟ 20 ᱢᱟᱨᱪ ᱦᱤᱞᱳᱜ ᱥᱚᱨᱠᱟᱨ ᱵᱟᱝᱢᱟ ᱨᱟᱭᱨᱚᱝᱯᱩᱨ ᱛᱚᱦᱥᱤᱞᱫᱟᱨ ᱟᱡ ᱨᱮᱱ ᱴᱤᱢ ᱥᱟᱶ ᱥᱟᱶᱛᱮ JCB, police ᱯᱨᱚᱥᱟᱥᱚᱱ ᱟᱹᱜᱩ ᱠᱟᱛᱮᱫ ᱡᱳᱨ ᱡᱚᱵᱚᱨᱫᱚᱥᱛ ᱚᱲᱟᱜ ᱨᱟᱹᱯᱩᱫ ᱮ ᱪᱷᱩᱴᱟᱹᱣ ᱮᱱᱟ᱾ ᱟᱨ ᱚᱱᱟ ᱚᱲᱟᱜ ᱠᱚ ᱨᱟᱹᱯᱩᱫ ᱧᱮᱞᱛᱮ ᱢᱩᱨᱜᱟᱹ ᱜᱷᱩᱴᱩ ᱟᱨ ᱯᱩᱠᱷᱩᱨᱤᱭᱟᱹ ᱨᱤᱱ ᱦᱚᱲ ᱠᱚ ᱨᱟᱹᱜᱤ ᱛᱟᱛᱟᱣ ᱠᱟᱛᱮᱫ ᱯᱩᱞᱤᱥ ᱥᱟᱶ ᱟᱨ ᱛᱚᱦᱥᱤᱞ ᱯᱨᱚᱥᱟᱥᱚᱱ ᱥᱟᱶ ᱠᱚ ᱮᱯᱮᱨ ᱦᱮᱸᱰᱮ ᱞᱮᱱᱟ ᱟᱨ ᱴᱷᱮᱞᱟ ᱴᱷᱮᱯᱞᱟ ᱦᱚᱸ ᱦᱩᱭ ᱞᱮᱱᱟ᱾ ᱟᱨ ᱚᱱᱠᱟ ᱠᱚ ᱨᱟᱹᱜᱤ ᱞᱮᱱᱟ ᱫᱚ ᱩᱱᱠᱩ ᱦᱚᱲ ᱠᱚ ᱟᱠᱚ ᱢᱤᱫᱴᱟᱝ ᱥᱤᱢᱟᱹ ᱠᱚ ᱜᱟᱨ ᱞᱮᱜᱼᱟ᱾ ᱟᱨ ᱚᱱᱟ ᱥᱤᱢᱟᱹ ᱠᱷᱚᱱ ᱠᱚ ᱰᱷᱟᱠᱟ ᱚᱰᱚᱠ ᱞᱮᱫ ᱠᱚᱣᱟ᱾ ᱟᱨ ᱚᱱᱟ ᱥᱤᱢᱟᱹ ᱠᱷᱚᱱ ᱱᱚᱛᱮ ᱯᱮ ᱥᱮᱴᱮᱨ ᱞᱮᱱᱠᱷᱟᱱ ᱟᱯᱮ ᱥᱟᱞᱟᱜ ᱛᱟᱯᱟᱝ ᱛᱩᱯᱩᱫ ᱦᱚᱸ ᱦᱩᱭᱩᱜᱼᱟ ᱢᱮᱱᱛᱮ ᱠᱚ ᱢᱮᱱ ᱞᱮᱜᱼᱟ᱾ ᱚᱱᱟ ᱛᱟᱭᱚᱢ ᱯᱨᱚᱥᱟᱥᱚᱱ ᱚᱱᱟ ᱥᱤᱢᱟᱹ ᱠᱷᱚᱱ ᱵᱟᱝ ᱮ ᱥᱟᱦᱟ ᱞᱮᱱᱟ ᱟᱨ ᱮ ᱨᱩᱣᱟᱹᱲ ᱦᱮᱡ ᱟᱠᱟᱱᱟ ᱢᱮᱱᱛᱮ ᱵᱟᱰᱟᱭ ᱟᱠᱟᱱᱟ᱾ ᱱᱚᱣᱟ ᱤᱫᱤ ᱠᱟᱛᱮᱫ ᱡᱟᱹᱥᱛᱤ ᱟᱯ ᱴᱩ ᱰᱮᱴ ᱞᱟᱹᱜᱤᱫ ᱟᱹᱫᱤᱢ ᱱᱤᱭᱩᱡᱽ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱥᱟᱶ ᱡᱚᱲᱟᱣ ᱨᱮᱜᱮ ᱛᱟᱦᱮᱸ ᱠᱚᱜ ᱯᱮ᱾ ᱵᱟᱝᱟ, ᱪᱟᱞᱟᱣ ᱦᱚᱪᱚ ᱠᱚᱯᱮ, ᱪᱟᱞᱟᱣ ᱦᱚᱪᱚ ᱠᱚᱯᱮ᱾ ᱵᱟᱵᱚ ᱪᱟᱞᱟᱜᱼᱟ ᱱᱤᱛᱚᱜ ᱫᱚ᱾ ᱪᱮᱫ ᱵᱟᱵᱚ ᱪᱟᱞᱟᱜᱼᱟ? ᱛᱤᱸᱜᱩ ᱦᱚᱪᱚ ᱠᱚᱵᱮᱱ, ᱱᱩᱠᱩ ᱠᱩᱲᱤ ᱠᱚ ᱢᱮᱛᱟ ᱠᱚᱵᱮᱱ᱾ ᱮᱭ, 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 ᱮᱭ᱾ ᱟᱢ ᱢᱮᱛᱟ ᱠᱚᱢ, ᱦᱮᱸ᱾ ᱤᱫᱤ ᱜᱮ ᱠᱚ ᱤᱫᱤ ᱪᱟᱞᱟᱜ ᱢᱮᱥᱮ, ᱡᱚᱛᱚ ᱦᱚᱲ ᱵᱚᱱ ᱫᱮᱡᱚᱜᱼᱟ᱾ ᱯᱮᱭᱟ ᱜᱟᱨ, ᱯᱮᱭᱟ ᱜᱟᱨ ᱞᱟᱜᱟ ᱯᱮ᱾ ᱯᱮᱭᱟ ᱜᱟᱨ ᱞᱟᱜᱟ ᱯᱮ᱾ ᱛᱚᱨᱮ ᱟᱥᱚᱞ ᱦᱮ᱾ ᱟᱢᱮ ᱡᱤᱵᱚᱱ ᱚᱱᱟ ᱟᱢᱮ ᱡᱤᱵᱚᱱ᱾ ᱟᱞᱚ, ᱵᱤᱥᱛᱤ ᱟᱞᱚ ᱯᱮ ᱤᱭᱟᱹᱭᱟ, ᱴᱷᱮᱞᱟᱣ ᱫᱚ ᱟᱞᱚ ᱯᱮ ᱴᱷᱮᱞᱟᱣᱟ᱾ ᱵᱟᱝ ᱠᱟᱱᱟ, ᱢᱤᱰᱤᱭᱟ ᱵᱟᱞᱟ ᱠᱟᱱᱟᱭ᱾ ᱩᱱᱤ ᱯᱟᱨᱟ ᱵᱟᱝ, ᱩᱱᱤ ᱢᱤᱰᱤᱭᱟ ᱵᱟᱞᱟ ᱠᱟᱱᱟᱭ᱾ ᱢᱤᱰᱤᱭᱟ ᱵᱟᱞᱟ ᱵᱷᱤᱰᱤᱭᱳ ᱠᱮ ᱯᱟᱨᱟ᱾ ᱟᱪᱪᱷᱟ, ᱤᱧ ᱨᱟᱠᱟᱵ ᱮᱱᱟ ᱛᱤᱱᱟᱹᱜ? ᱫᱮᱡᱚᱜ ᱯᱮ, ᱫᱮᱡᱚᱜ ᱯᱮ, ᱪᱟᱞᱟᱜ ᱯᱮ ᱫᱚ᱾ ᱟᱨᱮ ᱰᱟᱸᱰᱟ ᱜᱮ ᱫᱮᱠᱷᱟ᱾ ᱟᱨ ᱟᱵᱮ᱾ ᱥᱤᱢᱟᱹ ᱢᱟᱨᱮ ᱠᱟᱴ ᱫᱚ᱾ ᱥᱤᱢᱟᱹ ᱯᱮ ᱯᱟᱨᱚᱢ ᱠᱮᱫ ᱫᱚ᱾ ᱥᱤᱢᱟᱹ ᱯᱮ ᱯᱟᱨᱚᱢ ᱠᱮᱫ᱾ ᱮᱭ᱾ ᱟᱸᱡᱚᱢ ᱢᱟᱠᱚ ᱟᱸᱡᱚᱢ ᱵᱟᱲᱟᱭᱟ᱾ ᱦᱳᱭ᱾